ᱫᱩᱞᱟᱹᱲ ᱞᱟᱹᱭ ᱢᱮ, ᱤᱧᱮᱢ ᱩᱭᱦᱟᱹᱨᱤᱧᱟ ᱥᱮ ᱵᱟᱝ? ᱯᱟᱹᱦᱤᱞ ᱞᱮᱠᱟ ᱤᱧ ᱨᱮ ᱜᱚᱨᱚᱡᱽ ᱢᱮᱱᱟᱜ᱾ ᱟᱹᱰᱤ ᱫᱷᱟᱢᱟᱠᱟᱫᱟᱨ ᱵᱷᱤᱰᱤᱭᱳ ᱟᱹᱜᱩ ᱛᱮᱦᱮᱧ ᱥᱮᱴᱮᱨ ᱠᱟᱱᱟ, ᱡᱟᱦᱟᱸ ᱫᱚ ᱟᱹᱰᱤ ᱥᱟᱹᱨᱤ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱟᱹᱰᱤ ᱡᱚᱢᱠᱟᱣ ᱜᱮ ᱢᱮᱱᱟᱜᱼᱟ᱾ ᱛᱚ ᱚᱱᱟ ᱜᱮ ᱛᱮᱦᱮᱧᱟᱜ ᱵᱷᱤᱰᱤᱭᱳ ᱫᱚᱵᱚᱱ ᱵᱟᱲᱟᱭᱟ᱾ ᱛᱚ ᱮᱠ ᱢᱩᱪᱟᱹᱫ ᱨᱮ ᱡᱚᱲᱟᱣ ᱦᱚᱸ ᱛᱟᱵᱚᱱ ᱯᱮ, ᱪᱮᱫ ᱧᱩᱛᱩᱢ ᱠᱟᱱᱟ ᱚᱱᱟ ᱵᱷᱤᱰᱤᱭᱳ ᱧᱩᱛᱩᱢ ᱯᱩᱨᱟᱹ ᱢᱚᱡᱽ ᱛᱮᱧ ᱞᱟᱹᱭ ᱵᱚᱱᱟ, ᱥᱟᱶᱛᱮ ᱦᱤᱨᱳ ᱦᱤᱨᱳᱭᱤᱱ ᱠᱚ ᱚᱠᱚᱭ ᱠᱚ ᱠᱟᱹᱢᱤ ᱟᱠᱟᱫ ᱛᱟᱵᱚᱱᱟ ᱟᱨ ᱪᱮᱫ ᱪᱮᱱᱮᱞ ᱠᱚ ᱨᱤᱞᱤᱡᱽ ᱛᱟᱵᱚᱱᱟ᱾ ᱛᱚ ᱫᱮᱞᱟ ᱛᱟᱵᱚᱱ ᱥᱮ ᱵᱷᱤᱰᱤᱭᱳ ᱠᱞᱤᱯ ᱵᱚᱱ ᱧᱮᱞ ᱞᱮ ᱛᱟᱵᱚᱱ ᱜᱮ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱟᱹᱭᱠᱟᱹᱣ ᱮᱱᱟ, ᱢᱚᱱᱮ ᱨᱮ ᱟᱹᱰᱤ ᱵᱩᱡᱷᱟᱹᱣ ᱜᱮ ᱟᱹᱭᱠᱟᱹᱣ ᱮᱱᱟ, ᱨᱟᱹᱥᱠᱟᱹ ᱫᱷᱟᱨᱟ ᱜᱮ᱾ ᱛᱚ ᱚᱱᱟ ᱵᱷᱤᱰᱤᱭᱳ ᱧᱩᱛᱩᱢ ᱫᱚᱠᱚ ᱴᱟᱭᱴᱮᱞ ᱠᱚ ᱮᱢ ᱠᱟᱫ ᱛᱟᱦᱮᱱᱟ ᱫᱩᱞᱟᱹᱲ ᱞᱟᱹᱭ ᱢᱮ᱾ ᱛᱚ ᱱᱚᱝᱠᱟ ᱫᱩᱞᱟᱹᱲ ᱮ ᱠᱩᱞᱤᱭᱮᱫᱮ ᱠᱟᱱᱟ, ᱡᱟᱦᱟᱸ ᱫᱚ ᱠᱩᱲᱤ ᱞᱟᱹᱭ ᱠᱩᱞᱤᱭᱮᱫᱮ ᱠᱟᱱᱟ ᱡᱮ ᱵᱚᱞᱮ ᱟᱞᱟᱝᱟᱜ ᱫᱩᱞᱟᱹᱲ ᱪᱮᱫ ᱞᱮᱠᱟᱢ ᱫᱤᱥᱟᱹᱭᱮᱫᱤᱧ ᱠᱟᱱᱟ ᱥᱮ ᱵᱟᱝ᱾ ᱛᱚ ᱚᱱᱠᱟ ᱠᱟᱛᱷᱟ ᱱᱤᱭᱟᱹ ᱴᱟᱭᱴᱮᱞ ᱨᱮ ᱚᱱᱠᱟ ᱠᱚ ᱚᱞ ᱠᱟᱫ ᱛᱟᱵᱚᱱᱟ᱾ ᱛᱚ ᱯᱨᱚᱰᱟᱠᱥᱚᱱ ᱞᱮᱠᱟᱛᱮ ᱠᱟᱹᱢᱤ ᱠᱟᱱᱟ ᱠᱟᱫᱟᱢ ᱵᱩᱴᱟᱹ ᱴᱤᱢ, ᱟᱨ ᱥᱟᱶᱛᱮ ᱦᱤᱨᱳ ᱟᱨ ᱦᱤᱨᱳᱭᱤᱱ ᱫᱚ ᱢᱮᱱᱟᱭ ᱯᱨᱤᱭᱳ ᱥᱟᱶᱛᱮ ᱥᱚᱵᱱᱚᱢ᱾ ᱛᱚ ᱱᱩᱠᱤᱱ ᱵᱟᱨᱭᱟ ᱠᱤᱱ ᱦᱤᱨᱳ ᱦᱤᱨᱳᱭᱤᱱ ᱠᱟᱱ ᱛᱟᱵᱚᱱᱟ, ᱟᱨ ᱥᱟᱶᱛᱮ ᱥᱤᱝᱜᱟᱨ ᱫᱚ ᱠᱟᱱ ᱛᱟᱵᱚᱱᱟ ᱠᱩᱢᱟᱨ ᱥᱟᱣᱚᱱ ᱥᱟᱶᱛᱮ ᱱᱚᱨᱢᱮᱞᱟ, ᱩᱱᱠᱤᱱ ᱠᱤᱱ ᱥᱮᱨᱮᱧ ᱠᱟᱫᱟ᱾ ᱟᱨ ᱢᱤᱭᱩᱡᱤᱠ ᱫᱚ ᱮᱢ ᱠᱟᱫ ᱛᱟᱦᱮᱱᱟ ᱢᱳᱦᱚᱱ ᱥᱟᱶᱛᱮ ᱛᱷᱚᱢᱟᱥ ᱥᱟᱶᱛᱮ ᱯᱩᱨᱟᱹ ᱴᱤᱢ ᱱᱤᱭᱟᱹ ᱨᱮᱱ, ᱴᱷᱤᱠ ᱜᱮᱭᱟ᱾ ᱞᱤᱨᱤᱠᱥ ᱫᱚ ᱥᱟᱡᱟᱣ ᱠᱟᱫ ᱛᱟᱦᱮᱱᱟ ᱮᱵᱷᱮᱱ ᱢᱩᱨᱢᱩ, ᱥᱟᱶᱛᱮ ᱨᱮᱠᱚᱨᱰ ᱦᱚᱪᱚ ᱠᱟᱫᱟ ᱠᱚ ᱱᱤᱭᱟᱹ ᱫᱚ ABC studio ᱥᱮᱫ ᱠᱷᱚᱡ, ᱟᱨ ᱚᱰᱤᱭᱳ ᱦᱚᱸ ᱠᱟᱱ ᱛᱟᱠᱚᱣᱟ, ᱡᱟᱦᱟᱸ ᱫᱚ BCC audio ᱠᱟᱱ ᱛᱟᱠᱚᱣᱟ, ᱟᱨ ᱰᱟᱭᱨᱮᱠᱥᱚᱱ ᱠᱟᱫᱟ ᱴᱤᱢ ᱣᱤᱛᱷ ᱮᱵᱷᱮᱱ ᱢᱩᱨᱢᱩ ᱠᱟᱱ ᱛᱟᱠᱚᱣᱟ, ᱥᱟᱶᱛᱮ ᱰᱚᱵ ᱮ ᱮᱢᱟᱣ ᱠᱟᱫᱟ, ᱡᱟᱦᱟᱸ ᱫᱚ ᱱᱤᱭᱟᱹ ᱨᱮ ᱫᱷᱩᱱ ᱮᱢ ᱠᱟᱫᱟ ᱥᱤᱵ ᱟᱝᱜᱽᱨᱟᱭ ᱠᱟᱱᱟᱭ, ᱥᱟᱶᱛᱮ ᱮᱥᱤᱥᱴᱮᱱᱴ ᱠᱮᱢᱮᱨᱟ, ᱡᱟᱦᱟᱸ ᱫᱚ ᱠᱮᱢᱮᱨᱟ ᱠᱟᱫᱟᱭ ᱯᱩᱨᱟᱹ ᱢᱚᱡᱽ ᱛᱮ ᱥᱤᱱᱮᱢᱮᱴᱤᱠᱥ ᱛᱮ, ᱩᱱᱤ ᱫᱚ ᱫᱮᱵ ᱫᱚᱜᱥᱟᱱ ᱠᱟᱱ ᱛᱟᱵᱚᱱᱟᱭ, ᱟᱨ ᱮᱰᱤᱴ ᱠᱟᱫ ᱫᱚ ᱱᱚᱜᱼᱚᱭ ᱥᱚᱧᱡᱩ ᱯᱷᱤᱞᱢ ᱥᱴᱩᱰᱤᱭᱳ ᱥᱮᱫ ᱠᱷᱚᱡ, ᱟᱨ ᱯᱚᱭᱥᱟ ᱴᱟᱠᱟ ᱜᱮ ᱠᱷᱚᱨᱪᱟ ᱠᱟᱫᱟ ᱥᱮ ᱢᱮᱱᱮᱡᱽ ᱠᱟᱫ ᱛᱟᱦᱮᱱᱟ ᱯᱨᱚᱰᱟᱠᱥᱚᱱ ᱢᱮᱱᱮᱡᱽᱢᱮᱱᱴ, ᱩᱱᱤ ᱫᱚ ᱦᱮᱢᱞᱟᱞ ᱢᱟᱱᱰᱤ ᱠᱟᱱᱟᱭ᱾ ᱛᱚ ᱜᱟᱛᱮ, ᱱᱤᱭᱟᱹ ᱫᱚ ᱯᱩᱨᱟᱹ ᱢᱮᱱᱮᱡᱽᱢᱮᱱᱴ ᱛᱟᱦᱮᱸ ᱠᱟᱱᱟ, ᱯᱩᱨᱟᱹ ᱴᱤᱢ᱾ ᱱᱤᱭᱟᱹ ᱫᱚ ᱥᱟᱨᱡᱚᱱ ᱢᱩᱨᱢᱩ ᱠᱟᱱᱟᱭ᱾ ᱟᱨ ᱱᱤᱭᱟᱹ ᱫᱚ ᱯᱷᱩᱞ ᱵᱷᱤᱰᱤᱭᱳ ᱫᱚ ᱟᱹᱣᱨᱤ ᱠᱚ ᱨᱤᱞᱤᱡᱽ ᱛᱟᱵᱚᱱᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ ᱦᱟᱸᱜ᱾ ᱡᱟᱦᱟᱸ ᱫᱚ ᱠᱟᱫᱟᱢ ᱵᱩᱴᱟᱹ ᱚᱯᱷᱤᱥᱤᱭᱟᱞ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ, ᱱᱟᱣᱟ ᱜᱮᱭᱟ, ᱢᱤᱫᱴᱮᱡ ᱜᱮ ᱱᱚᱜᱼᱚᱭ ᱯᱨᱳᱢᱳ ᱵᱷᱤᱰᱤᱭᱳ ᱠᱚ ᱟᱯᱞᱳᱰ ᱠᱟᱫ ᱛᱟᱵᱚᱱᱟ, ᱚᱱᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱡᱟᱹᱥᱛᱤ ᱫᱚ ᱥᱟᱵᱥᱠᱨᱟᱭᱵᱟᱨ ᱵᱟᱠᱚ ᱦᱩᱭ ᱠᱟᱱᱟ, 500, 550 ᱜᱟᱱ ᱞᱟᱜᱽᱵᱷᱟᱜᱽ᱾ ᱛᱚ 1K ᱠᱚ ᱦᱩᱭ ᱞᱮᱱ ᱠᱷᱟᱡ ᱥᱮ ᱩᱥᱟᱹᱨᱟ ᱜᱮ ᱦᱟᱸᱜ ᱱᱤᱭᱟᱹ ᱦᱚᱸ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱯᱟᱹᱦᱤᱞ ᱞᱮᱠᱟ ᱤᱧ ᱨᱮ ᱜᱷᱟᱨᱚᱸᱡᱽ ᱢᱮᱱᱟᱜ ᱥᱮ ᱵᱟᱝ? ᱡᱟᱦᱟᱸ ᱫᱚ ᱟᱨ 2-3 ᱫᱤᱱ ᱠᱷᱟᱡ ᱜᱮ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱱᱤᱭᱟᱹ ᱨᱮᱭᱟᱜ ᱦᱟᱸᱜ ᱞᱤᱝᱠ ᱰᱤᱥᱠᱨᱤᱯᱥᱚᱱ ᱞᱟᱛᱟᱨ ᱨᱮ ᱛᱟᱦᱮᱱᱟ, ᱞᱤᱝᱠ ᱨᱮ ᱠᱞᱤᱠ ᱠᱟᱛᱮ ᱯᱮ ᱧᱮᱞ ᱫᱟᱲᱮᱭᱟᱜᱼᱟ᱾ ᱟᱹᱰᱤ ᱢᱚᱡᱽ ᱜᱮ ᱟᱹᱭᱠᱟᱹᱣ ᱮᱱᱟ, ᱪᱮᱫᱟᱜ ᱥᱮ ᱟᱹᱰᱤ ᱢᱚᱡᱽ ᱫᱟᱜ ᱨᱮ ᱨᱮᱠᱤᱱ ᱫᱮᱡ ᱠᱟᱱᱟ ᱟᱨ ᱚᱸᱰᱮ ᱠᱤᱱ ᱥᱮᱨᱮᱧ ᱡᱚᱝᱟᱜ ᱠᱟᱱᱟ᱾ ᱛᱚ ᱢᱚᱡᱽ ᱜᱮ ᱟᱹᱭᱠᱟᱹᱣ ᱠᱮᱫᱟ, ᱚᱱᱟᱛᱤᱧ ᱞᱟᱹᱭᱟᱫ ᱯᱮᱭᱟ᱾ I hope ᱛᱮᱦᱮᱧᱟᱜ ᱵᱷᱤᱰᱤᱭᱳ ᱯᱮ ᱠᱩᱥᱤᱭᱟᱜ ᱜᱮᱭᱟ ᱡᱟᱹᱱᱤᱡ, ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟᱢ ᱯᱮ᱾ ᱧᱟᱯᱟᱢ ᱵᱚᱱ ᱱᱮᱠᱥᱴ ᱵᱷᱤᱰᱤᱭᱳ ᱨᱮ, ᱟᱨ ᱱᱤᱭᱟᱹ ᱵᱷᱤᱰᱤᱭᱳ ᱯᱷᱩᱞ ᱧᱮᱞ ᱛᱟᱵᱚᱱ ᱯᱮ, ᱟᱹᱰᱤ ᱢᱚᱡᱟ ᱜᱮ ᱟᱹᱭᱠᱟᱹᱣ ᱮᱱᱟ᱾ ᱛᱚ ᱰᱤᱥᱠᱨᱤᱯᱥᱚᱱ ᱪᱮᱠ ᱛᱟᱵᱚᱱ ᱯᱮ, ᱯᱨᱳᱢᱳ ᱵᱷᱤᱰᱤᱭᱳ ᱯᱮ ᱧᱟᱢ ᱛᱟᱵᱚᱱ᱾ ᱢᱟ ᱛᱚᱵᱮ ᱡᱚᱦᱟᱨ ᱜᱮ᱾